ᱛᱮᱦᱮᱧ ᱤᱧ ᱟᱨ ᱛᱤᱞᱠᱟᱹ ᱢᱩᱨᱢᱩ ᱵᱟᱨ ᱦᱚᱲ ᱥᱟᱞᱟᱜ ᱞᱤᱧ ᱧᱟᱯᱟᱢ ᱞᱮᱱᱟ, ᱚᱱᱟ ᱤᱫᱤ ᱠᱟᱛᱮ ᱛᱷᱚᱲᱟ ᱨᱤᱯᱳᱨᱴ ᱞᱮᱠᱟᱧ ᱞᱟᱹᱭᱟ᱾ ᱢᱤᱫᱴᱟᱝ ᱫᱚ ᱠᱟᱱᱟᱭ ᱰᱟᱠᱛᱟᱨ ᱚᱢᱤᱛ ᱢᱩᱠᱷᱟᱨᱡᱤ᱾ ᱟᱫᱚ ᱩᱱᱤ ᱫᱚ ᱢᱤᱫᱴᱟᱝ ᱢᱟᱨᱟᱝ ᱚᱨᱛᱷᱳᱯᱮᱰᱤᱠ ᱥᱟᱨᱡᱚᱱ ᱠᱟᱱᱟᱭ, ᱢᱟᱱᱮ ᱡᱟᱝ ᱨᱤᱱᱤᱡ ᱢᱤᱫᱴᱟᱝ ᱢᱟᱨᱟᱝ ᱰᱟᱠᱴᱚᱨ᱾ ᱟᱫᱚ ᱩᱱᱤ ᱢᱤᱫᱴᱟᱝ ᱠᱳᱢᱯᱟᱱᱤ ᱨᱮᱦᱚᱸ ᱦᱮᱰ ᱚᱯᱷ the department ᱞᱮᱠᱟ ᱠᱟᱹᱢᱤ ᱨᱮ ᱛᱟᱦᱮᱸ ᱠᱟᱱᱟᱭ᱾ ᱟᱨ ᱩᱱᱤ ᱫᱚ ᱤᱧᱤᱡ ᱟᱹᱰᱤ ᱢᱟᱨᱮ ᱜᱟᱛᱮ ᱠᱟᱱᱟᱭ᱾ ᱢᱤᱫ ᱫᱷᱟᱣ ᱛᱮ ᱟᱹᱞᱤᱧ ᱴᱟᱴᱟ ᱥᱴᱤᱞ ᱨᱮᱞᱤᱧ ᱠᱟᱹᱢᱤ ᱠᱟᱱ ᱛᱟᱦᱮᱸᱫ᱾ ᱟᱨ ᱤᱱᱟᱹ ᱛᱟᱭᱚᱢ ᱢᱤᱫᱴᱟᱝ ᱤᱱᱴᱟᱨᱱᱮᱥᱱᱟᱞ ᱚᱨᱜᱟᱱᱟᱭᱡᱮᱥᱚᱱ ᱢᱚᱨᱟᱞ ᱨᱤᱟᱨᱢᱟᱢᱮᱱᱴ, ᱱᱮᱛᱟᱨ ᱫᱚ ᱚᱱᱟ ᱠᱚ ᱧᱩᱛᱩᱢ ᱨᱩᱣᱟᱹᱲ ᱟᱠᱟᱫᱼᱟ ᱤᱱᱤᱥᱤᱭᱮᱴᱤᱵᱷᱥ ᱚᱯᱷ ᱪᱮᱧᱡᱽ᱾ ᱟᱫᱚ ᱚᱱᱟ ᱥᱟᱞᱟᱜ ᱟᱱᱛᱟᱨᱨᱟᱥᱴᱨᱤᱭᱚ ᱞᱮᱵᱮᱞ ᱨᱮ ᱩᱱᱤ ᱡᱚᱲᱤᱛᱚ ᱢᱮᱱᱟᱭᱟ᱾ ᱤᱧ ᱦᱚᱸ ᱩᱱᱠᱩ ᱥᱟᱞᱟᱜ ᱡᱚᱲᱤᱛᱚ ᱢᱤᱱᱟᱹᱧ ᱜᱮᱭᱟ, ᱞᱮᱠᱤᱱ ᱤᱧ ᱫᱚ ᱩᱱᱟᱹᱜ ᱴᱟᱭᱤᱢ ᱱᱩᱠᱩ ᱵᱟᱹᱧ ᱮᱢ ᱫᱟᱲᱮᱭᱟᱠᱚ ᱠᱟᱱᱟ ᱟᱠᱚᱣᱟᱜ ᱜᱮ᱾ ᱟᱫᱚ ᱩᱱᱤ ᱛᱮᱦᱮᱧ ᱥᱮᱱ ᱠᱟᱛᱮ ᱧᱟᱯᱟᱢ ᱠᱮᱫᱮᱭᱟᱞᱤᱧ, ᱠᱤᱛᱟᱹᱵ ᱞᱤᱧ ᱮᱢᱟᱫ ᱛᱟᱭᱟ, ᱱᱚᱣᱟ ᱨᱮᱭᱟᱜ ᱡᱟᱱᱠᱟᱨᱤ ᱠᱚᱦᱚᱸ ᱞᱤᱧ ᱮᱢᱟᱫ ᱛᱟᱭᱟ᱾ ᱩᱱᱤ ᱟᱸᱡᱚᱢ ᱠᱮᱜᱼᱟᱭ, ᱵᱩᱡᱷᱟᱹᱣ ᱠᱮᱜᱼᱟᱭ, ᱠᱩᱥᱤᱭᱮᱱᱟᱭ, ᱟᱨ ᱟᱡᱟᱜ ᱠᱟᱛᱷᱟ ᱠᱚᱦᱚᱸ ᱞᱤᱧ ᱟᱸᱡᱚᱢ ᱠᱮᱜᱼᱟ᱾ ᱟᱫᱚ ᱩᱱᱤ ᱞᱟᱹᱭ ᱠᱮᱜᱼᱟᱭ ᱡᱮ ᱫᱤᱞᱞᱤ ᱨᱮ ᱯᱨᱚᱫᱷᱟᱱ ᱢᱚᱱᱛᱨᱤ ᱮᱰᱵᱟᱭᱡᱟᱨ ᱞᱮᱠᱟᱛᱮ ᱟᱹᱫᱤᱵᱟᱹᱥᱤ ᱠᱚ ᱪᱮᱛᱟᱱ ᱨᱮ ᱢᱤᱫ ᱦᱚᱲ ᱠᱟᱹᱢᱤ ᱠᱟᱱᱟᱭ, ᱥᱩᱵᱨᱚᱢᱚᱱᱤᱭᱚᱢ, ᱵᱟᱞᱩ ᱥᱩᱵᱨᱚᱢᱚᱱᱤᱭᱚᱢ᱾ ᱩᱱᱤ ᱠᱷᱚᱱ ᱱᱚᱣᱟ ᱡᱤᱱᱤᱥ ᱟᱵᱚ ᱵᱚ ᱵᱟᱲᱟᱭ ᱦᱚᱪᱚ ᱫᱟᱲᱮᱭᱟᱜᱼᱟ, ᱟᱡᱟᱜ ᱜᱚᱲᱚ ᱵᱚ ᱦᱟᱛᱟᱣ ᱫᱟᱲᱮᱭᱟᱜᱼᱟ᱾ ᱚᱱᱠᱟᱜᱮ ᱴᱟᱴᱟ ᱥᱴᱤᱞ ᱟᱜ ᱡᱟᱦᱟᱸ ᱠᱚ ᱢᱮᱛᱟᱜᱼᱟ, ᱢᱟᱱᱮ ᱥᱟᱢᱟᱡᱤᱠ ᱠᱟᱹᱢᱤ ᱨᱮᱭᱟᱜ ᱡᱟᱦᱟᱸ ᱟᱠᱚᱣᱟᱜ ᱵᱨᱟᱧᱪ ᱠᱟᱱᱟ, ᱟᱫᱚ ᱱᱤᱛ ᱫᱚ ᱯᱩᱨᱟᱹ ᱴᱟᱴᱟ ᱥᱟᱱᱥ, ᱴᱟᱴᱟ ᱠᱳᱢᱯᱟᱱᱤ ᱟᱹᱰᱤᱜᱟᱱ ᱢᱮᱱᱟᱜᱼᱟ, ᱢᱚᱴᱚᱨ ᱵᱮᱱᱟᱣ ᱠᱚ, ᱤᱞᱮᱠᱴᱨᱤᱥᱤᱴᱤ ᱣᱟᱞᱟ ᱠᱚ, ᱢᱮᱲᱦᱮᱫ ᱵᱮᱱᱟᱣ ᱠᱚ, ᱵᱩᱞᱩᱝ ᱵᱮᱱᱟᱣ ᱠᱚ, ᱪᱟ ᱵᱮᱱᱟᱣ ᱠᱚ, ᱟᱫᱚ ᱡᱮᱛᱮ ᱠᱳᱢᱯᱟᱱᱤ ᱥᱮᱫ ᱠᱷᱚᱡ ᱩᱱᱠᱩ ᱟᱨ ᱴᱟᱴᱟ ᱯᱷᱟᱣᱩᱱᱰᱮᱥᱚᱱ ᱠᱚ ᱵᱮᱱᱟᱣ ᱟᱠᱟᱫᱼᱟ, ᱚᱱᱟᱛᱮ ᱥᱚᱢᱟᱡᱽ ᱥᱮᱵᱟ ᱨᱮᱭᱟᱜ ᱠᱚ ᱠᱟᱹᱢᱤᱭᱟ᱾ ᱟᱠᱚᱣᱟᱜ ᱠᱳᱢᱯᱟᱱᱤ ᱠᱷᱚᱡ ᱴᱟᱠᱟ ᱯᱚᱭᱥᱟ ᱮᱢ ᱠᱟᱛᱮ ᱟᱨ ᱟᱹᱰᱤᱜᱟᱱ ᱚᱯᱷᱤᱥᱟᱨ ᱠᱚᱦᱚᱸ ᱠᱚ ᱫᱚᱦᱚ ᱟᱠᱟᱫ ᱠᱚᱣᱟ᱾ ᱛᱚ ᱩᱱᱤᱭᱟᱜ ᱢᱮᱱ, ᱩᱱᱤ ᱦᱚᱸ ᱵᱟᱰᱟᱭ ᱦᱚᱪᱚᱭᱮᱭᱟ ᱵᱚ᱾ ᱟᱨ ᱱᱩᱠᱩ ᱦᱚᱸ ᱟᱹᱫᱤᱵᱟᱹᱥᱤ ᱰᱮᱵᱷᱞᱚᱯᱢᱮᱱᱴ ᱨᱮᱭᱟᱜ ᱠᱚ ᱠᱟᱹᱢᱤ ᱠᱟᱱᱟ᱾ ᱟᱫᱚ ᱱᱚᱣᱟ ᱡᱟᱦᱟᱸ ᱠᱟᱹᱢᱤ ᱟᱹᱫᱤᱵᱟᱹᱥᱤ ᱥᱮᱸᱜᱮᱞ ᱚᱵᱷᱤᱭᱟᱱ ᱮ ᱠᱟᱹᱢᱤ ᱠᱟᱱᱟ, ᱱᱚᱣᱟ ᱟᱹᱰᱤ ᱢᱟᱨᱟᱝ ᱠᱟᱹᱢᱤ ᱠᱟᱱᱟ᱾ ᱛᱚ ᱩᱱᱤ ᱥᱟᱞᱟᱜ ᱧᱟᱯᱟᱢ ᱠᱟᱛᱮ ᱱᱚᱣᱟ ᱠᱚ ᱜᱟᱞᱢᱟᱨᱟᱣ ᱦᱩᱭᱮᱱᱟ ᱟᱨ ᱟᱡᱟᱜ ᱜᱚᱲᱚ ᱪᱮ ᱟᱡ ᱢᱟᱨᱯᱷᱚᱛ ᱟᱨᱦᱚᱸ ᱥᱚᱝᱜᱚᱴᱷᱚᱱ ᱠᱚᱣᱟᱜ ᱜᱚᱲᱚ ᱵᱚ ᱧᱟᱢ ᱫᱟᱲᱮᱭᱟᱜᱼᱟ᱾ ᱤᱱᱟᱹ ᱛᱟᱭᱚᱢ ᱟᱨᱦᱚᱸ ᱢᱤᱫ ᱦᱚᱲ ᱥᱟᱞᱟᱜ ᱞᱤᱧ ᱧᱟᱯᱟᱢ ᱮᱱᱟ, ᱩᱱᱤ ᱥᱟᱞᱟᱜ 1 ᱜᱷᱚᱱᱴᱟ ᱞᱤᱧ ᱜᱟᱞᱢᱟᱨᱟᱣ ᱠᱮᱜᱼᱟ᱾ ᱩᱱᱤ ᱫᱚ ᱯᱨᱮᱢᱪᱟᱸᱫᱽ ᱧᱩᱛᱩᱢ ᱟᱭᱟ᱾ ᱟᱫᱚ ᱱᱩᱭ ᱫᱚ ᱱᱚᱣᱟ ᱰᱟᱹᱭᱤᱱ, ᱢᱟᱱᱮ ᱰᱟᱹᱱ ᱩᱱᱢᱩᱞᱚᱱ ᱨᱮᱭᱟᱜ ᱠᱟᱹᱢᱤ ᱨᱮ, ᱢᱮᱱ ᱜᱟᱱᱚᱜᱼᱟ ᱱᱤᱛ 25 ᱥᱟᱞ ᱠᱷᱚᱱ ᱰᱷᱮᱨ ᱦᱩᱭᱮᱱᱟ, ᱚᱱᱟᱨᱮ ᱜᱚᱲᱚ ᱛᱟᱭ ᱛᱟᱦᱮᱸ ᱠᱟᱱᱟ᱾ ᱟᱨ ᱟᱡᱟᱜ ᱜᱚᱲᱚ ᱛᱮᱜᱮ ᱪᱷᱩᱴᱱᱤ ᱢᱟᱦᱟᱛᱚ, ᱡᱟᱦᱟᱸᱭ ᱥᱟᱹᱨᱟᱹᱭᱠᱮᱞᱟ ᱡᱤᱞᱟᱹ ᱜᱟᱢᱟᱨᱤᱭᱟᱹ ᱵᱞᱚᱠ ᱨᱮ ᱛᱟᱦᱮᱱᱟᱭ, ᱩᱱᱤ ᱱᱚᱜᱼᱚᱭ ᱪᱟᱞᱟᱣᱮᱱ ᱥᱮᱨᱢᱟ ᱜᱮ ᱨᱟᱥᱴᱨᱚᱯᱚᱛᱤ ᱴᱷᱮᱱ ᱠᱷᱚᱱ ᱟᱣᱟᱨᱰ ᱦᱚᱸᱭ ᱧᱟᱢ ᱟᱠᱟᱫᱼᱟ ᱰᱟᱹᱱ ᱩᱱᱢᱩᱞᱚᱱ ᱠᱟᱹᱢᱤ ᱨᱮ ᱟᱡᱟᱜ ᱡᱳᱜᱽᱫᱟᱱ ᱤᱫᱤ ᱠᱟᱛᱮ᱾ ᱟᱫᱚ ᱩᱱᱤ ᱪᱷᱩᱴᱱᱤ ᱢᱟᱦᱟᱛᱚ ᱫᱚ ᱢᱤᱫ ᱞᱮᱠᱟ ᱱᱩᱭ ᱯᱨᱮᱢᱪᱟᱸᱫᱽ ᱟᱜ ᱜᱚᱲᱚ ᱛᱮᱜᱮ ᱩᱱᱟᱹᱜ ᱮ ᱠᱟᱹᱢᱤ ᱫᱟᱲᱮ ᱟᱠᱟᱣᱫᱟ᱾ ᱟᱫᱚ ᱩᱱᱤ ᱯᱨᱮᱢᱪᱟᱸᱫᱽ ᱦᱚᱸ ᱛᱮᱦᱮᱧ ᱞᱤᱧ ᱧᱟᱯᱟᱢ ᱠᱮᱫᱮᱭᱟ᱾ ᱩᱱᱤ ᱦᱚᱸ ᱤᱧ ᱥᱟᱞᱟᱜ ᱫᱚ ᱟᱹᱰᱤ ᱢᱟᱨᱮ ᱡᱟᱱ ᱯᱮᱦᱪᱟᱱ ᱜᱮ, ᱟᱨ ᱱᱚᱣᱟ ᱠᱤᱛᱟᱹᱵ ᱦᱚᱸᱞᱤᱧ ᱮᱢᱟᱫ ᱛᱟᱭᱟ᱾ ᱟᱵᱚᱣᱟᱜ ᱥᱳᱥᱟᱞ ᱢᱤᱰᱤᱭᱟ ᱨᱮ ᱯᱷᱳᱴᱳ ᱠᱚᱦᱚᱸᱧ ᱟᱯᱞᱳᱰ ᱟᱠᱟᱫ ᱟᱡ ᱥᱟᱞᱟᱜ ᱛᱮᱭᱟ᱾ ᱟᱫᱚ ᱩᱱᱤ ᱦᱚᱸ ᱠᱟᱛᱷᱟ ᱠᱚ ᱵᱩᱡᱷᱟᱹᱣᱟᱫ ᱛᱟᱭᱟ᱾ ᱟᱫᱚ ᱩᱱᱤ ᱫᱚ ᱢᱤᱫᱴᱟᱝ ᱠᱟᱛᱷᱟᱭ ᱵᱩᱡᱷᱟᱹᱣ ᱠᱮᱫ ᱟᱹᱰᱤ ᱵᱮᱥ, ᱢᱟᱱᱮ ᱱᱚᱣᱟ ᱰᱮᱢᱳᱠᱨᱮᱥᱤ ᱥᱚᱢᱟᱡᱽ ᱨᱮ ᱵᱟᱹᱱᱩᱜᱼᱟ, ᱟᱹᱫᱤᱵᱟᱹᱥᱤ ᱥᱣᱚᱥᱟᱥᱚᱱ ᱵᱮᱵᱚᱥᱛᱷᱟ ᱨᱮ᱾ ᱱᱚᱣᱟ ᱟᱹᱰᱤ ᱫᱩᱨᱵᱷᱟᱜᱽᱭᱚᱯᱩᱨᱱ ᱢᱟᱢᱞᱟ ᱠᱟᱱᱟ᱾ ᱵᱮᱵᱚᱥᱛᱷᱟ ᱫᱚ ᱴᱷᱤᱠ ᱜᱮᱭᱟ, ᱞᱮᱠᱤᱱ ᱚᱱᱟ ᱵᱮᱵᱚᱥᱛᱷᱟ ᱨᱮ ᱡᱩᱫᱤ ᱡᱚᱱᱚᱛᱟᱱᱛᱨᱤᱠ ᱵᱷᱟᱵᱽᱛᱮ ᱡᱮᱛᱮ ᱦᱚᱲᱟᱜ ᱥᱟᱞᱟ ᱵᱟᱪᱷᱟᱣ ᱠᱟᱛᱮ ᱢᱤᱫ ᱦᱚᱲ ᱟᱹᱛᱩ ᱨᱤᱱᱤᱡ ᱜᱨᱟᱢ ᱯᱨᱚᱫᱷᱟᱱ ᱵᱟᱭ ᱵᱮᱱᱟᱜᱼᱟ, ᱢᱟᱹᱡᱷᱤ ᱵᱟᱵᱟ, ᱟᱨ ᱚᱱᱟ ᱨᱟᱡᱽᱛᱚᱱᱛᱨᱚ ᱞᱮᱠᱟ ᱨᱟᱡᱟᱭᱤᱡ ᱜᱤᱫᱽᱨᱟᱹ ᱜᱮ ᱨᱟᱡᱟ, ᱤᱱᱟᱹ ᱠᱷᱟᱱ ᱢᱟ ᱚᱸᱰᱮ ᱢᱟ ᱵᱟᱹᱲᱤᱡ ᱦᱩᱭᱩᱜ ᱜᱮᱭᱟ᱾ ᱟᱫᱚ ᱱᱚᱣᱟ ᱢᱟᱢᱞᱟ ᱫᱚ ᱟᱡ ᱮ ᱢᱮᱱ ᱠᱮᱭᱟ ᱫᱤᱞᱞᱤ ᱞᱮᱵᱮᱞ ᱨᱮ ᱨᱟᱠᱟᱵ ᱞᱮᱠᱷᱟᱱ ᱠᱤᱪᱷᱩᱜᱟᱱ ᱨᱤᱴᱟᱭᱟᱨᱰ ᱡᱟᱥᱴᱤᱥ ᱪᱮ ᱪᱤᱯ ᱡᱟᱥᱴᱤᱥ ᱠᱚ ᱥᱟᱞᱟᱜ ᱱᱚᱣᱟ ᱜᱟᱞᱢᱟᱨᱟᱣ ᱞᱮᱠᱷᱟᱱ ᱵᱮᱥᱚᱜᱚᱜᱼᱟ᱾ ᱟᱫᱚ ᱟᱹᱞᱤᱧ ᱥᱮᱫ ᱠᱷᱚᱱ ᱱᱚᱣᱟ ᱜᱮ ᱢᱮᱛᱟᱜ ᱛᱮ ᱴᱷᱤᱠ ᱜᱮᱭᱟ, ᱢᱟ ᱱᱚᱣᱟ ᱤᱫᱤ ᱠᱟᱛᱮ ᱵᱤᱪᱟᱹᱨ ᱢᱮ ᱛᱟᱵᱚ, ᱪᱮᱫ ᱞᱮᱠᱟᱛᱮ ᱱᱚᱣᱟ ᱢᱟᱢᱞᱟ ᱟᱵᱚ ᱫᱤᱞᱞᱤ ᱞᱮᱵᱮᱞ ᱨᱮᱦᱚᱸ ᱪᱟᱨᱪᱟ ᱨᱮᱵᱚ ᱵᱮᱱᱟᱣᱟ᱾ ᱟᱫᱚ ᱱᱤᱭᱟᱹ ᱜᱮ ᱨᱤᱯᱳᱨᱴ ᱞᱮᱠᱟᱛᱮ᱾ ᱟᱨ ᱥᱩᱱᱟᱨᱟᱢ ᱢᱟᱨᱰᱤᱭᱟᱜ ᱠᱟᱛᱷᱟ ᱠᱚ ᱟᱹᱰᱤ ᱯᱚᱡᱤᱴᱤᱵᱷ ᱜᱮᱭᱟ᱾ ᱢᱟ ᱟᱞᱚ ᱵᱚ ᱛᱷᱟᱠᱟᱜ ᱢᱟ, ᱟᱞᱚ ᱵᱚ ᱞᱟᱸᱜᱟᱜ ᱢᱟ, ᱟᱞᱚ ᱵᱚ ᱡᱤᱨᱟᱹᱜ ᱢᱟ᱾ ᱟᱵᱚ ᱱᱚᱜᱼᱚᱭ ᱡᱩᱱ ᱢᱟᱹᱦᱱᱟᱹ ᱨᱮᱵᱚ ᱵᱚᱞᱚ ᱟᱠᱟᱱᱟ᱾ ᱡᱩᱱ 30 ᱛᱟᱹᱨᱤᱠᱷ ᱢᱟ ᱦᱩᱞ ᱢᱟᱦᱟ ᱦᱚᱸ ᱠᱟᱱᱟ᱾ ᱟᱨ ᱥᱟᱨᱱᱟ ᱫᱷᱚᱨᱚᱢ ᱠᱳᱰ ᱡᱤᱛᱠᱟᱹᱨ ᱞᱟᱹᱜᱤᱫ ᱢᱤᱫᱴᱟᱝ ᱦᱩᱞ ᱨᱮᱭᱟᱜ ᱦᱩᱰᱤᱧ ᱢᱤᱫᱴᱟᱝ ᱜᱷᱚᱴᱚᱱᱟ ᱞᱮᱠᱟᱛᱮ ᱟᱵᱚ ᱠᱟᱨᱡᱚᱠᱨᱚᱢ ᱵᱚ ᱥᱟᱵ ᱟᱠᱟᱫᱼᱟ᱾ ᱟᱨ ᱱᱚᱣᱟᱛᱮ ᱱᱤᱥᱪᱚᱭ ᱛᱤᱱᱟᱹᱜ ᱥᱟᱸᱜᱮ ᱦᱚᱲ ᱵᱚ ᱥᱮᱱᱚᱜᱼᱟ ᱵᱟᱵᱚ ᱥᱮᱱᱚᱜᱼᱟ, ᱞᱮᱠᱤᱱ ᱥᱟᱨᱱᱟ ᱫᱷᱚᱨᱚᱢ ᱠᱳᱰ ᱞᱟᱹᱜᱤᱫ ᱟᱹᱫᱤᱵᱟᱹᱥᱤ ᱥᱮᱸᱜᱮᱞ ᱚᱵᱷᱤᱭᱟᱱ ᱫᱤᱞᱞᱤ ᱪᱚᱞᱚ ᱨᱮᱭᱟᱜ ᱰᱟᱠᱨᱟᱭ ᱮᱢ ᱟᱠᱟᱫᱼᱟ᱾ ᱱᱚᱣᱟ ᱨᱮᱭᱟᱜ ᱮᱞᱟᱝ, ᱱᱚᱣᱟ ᱨᱮᱭᱟᱜ ᱛᱟᱨᱟᱥ ᱫᱚ ᱜᱚᱴᱟ ᱫᱤᱥᱚᱢ ᱯᱟᱥᱱᱟᱜᱼᱟ, ᱱᱮᱯᱟᱞ, ᱵᱷᱩᱴᱟᱱ, ᱵᱟᱝᱞᱟᱫᱮᱥ ᱦᱟᱹᱵᱤᱡ᱾ ᱟᱨᱦᱚᱸ ᱟᱵᱚᱨᱮᱱ ᱦᱚᱲ ᱪᱟᱦᱮ ᱮᱴᱟᱜ ᱨᱟᱡᱽ ᱠᱚᱨᱮ ᱦᱚᱸ ᱪᱟᱹᱠᱨᱤ ᱡᱤᱣᱤ ᱠᱚ ᱢᱮᱱᱟᱜ ᱠᱚᱣᱟ, ᱵᱤᱫᱮᱥ ᱠᱚᱨᱮ ᱦᱚᱸ ᱢᱮᱱᱟᱜ ᱠᱚᱣᱟ, ᱩᱱᱠᱩ ᱦᱚᱸᱠᱚ ᱵᱟᱰᱟᱭ ᱫᱟᱲᱮᱭᱟᱜᱼᱟ᱾ ᱛᱚ ᱚᱱᱟ ᱢᱮᱱᱛᱮ ᱟᱵᱚᱣᱟᱜ ᱡᱩᱱ ᱢᱟᱹᱦᱱᱟᱹ 30 ᱡᱩᱱ ᱦᱟᱹᱵᱤᱡ ᱛᱮ ᱱᱚᱣᱟ ᱠᱟᱨᱡᱚᱠᱨᱚᱢ ᱠᱚ ᱪᱟᱞᱟᱜ ᱠᱟᱱᱟ᱾ ᱛᱟᱞᱟᱨᱮ 15 ᱱᱚᱵᱷᱮᱢᱵᱚᱨ ᱨᱮᱭᱟᱜ ᱠᱟᱨᱡᱚᱠᱨᱚᱢ ᱦᱚᱸ ᱢᱮᱱᱟᱜᱼᱟ᱾ ᱟᱨ ᱡᱩᱱ ᱵᱚ ᱯᱩᱨᱟᱹᱣ ᱞᱮᱠᱷᱟᱱ ᱱᱚᱣᱟ ᱡᱩᱢ ᱢᱤᱴᱤᱝ 2 ᱥᱟᱞ ᱵᱚ ᱯᱩᱨᱟᱹᱣ ᱞᱟᱹᱜᱤᱫ, ᱢᱟᱱᱮ ᱡᱩᱞᱟᱭ 2020 ᱨᱮᱵᱚ ᱮᱦᱚᱵ ᱞᱟᱜᱼᱟ᱾ ᱟᱨ ᱱᱤᱛ ᱡᱩᱞᱟᱭ 2022 ᱵᱚ ᱵᱚᱞᱚᱱ ᱠᱟᱱᱟ ᱱᱟᱦᱟᱜ, ᱱᱚᱣᱟ ᱡᱩᱱ ᱵᱚ ᱯᱩᱨᱟᱹᱣ ᱞᱮᱠᱷᱟᱱ᱾ ᱛᱚ ᱤᱧᱟᱹᱜ ᱩᱭᱦᱟᱹᱨ ᱛᱮ ᱟᱹᱰᱤ ᱢᱟᱨᱟᱝ ᱠᱟᱹᱢᱤ ᱨᱮ ᱢᱮᱱᱟᱜ ᱵᱚᱣᱟ, ᱟᱨ ᱟᱯᱮ ᱠᱚᱣᱟᱜ ᱠᱩᱨᱩᱢᱩᱴᱩ ᱛᱮ ᱱᱚᱣᱟ ᱠᱟᱹᱢᱤ ᱵᱚ ᱞᱟᱦᱟ ᱫᱟᱲᱮᱭᱟᱜ ᱠᱟᱱᱟ᱾ ᱟᱨ ᱱᱚᱣᱟ ᱫᱚ ᱢᱟᱢᱩᱞᱤ ᱠᱟᱹᱢᱤ ᱫᱚ ᱵᱟᱝ ᱠᱟᱱᱟ᱾ ᱦᱩᱭ ᱫᱟᱲᱮᱭᱟᱜᱼᱟ 6 ᱢᱟᱹᱦᱱᱟᱹ, ᱱᱮᱠᱥᱴ 6 ᱢᱟᱱᱛᱷᱥ ᱵᱷᱤᱛᱚᱨ ᱨᱮ ᱯᱩᱨᱟᱹ ᱵᱷᱟᱨᱚᱛ ᱟᱨ ᱫᱩᱱᱤᱭᱟᱹ ᱨᱮ ᱱᱚᱣᱟ ᱪᱟᱨᱪᱟ ᱨᱮᱭᱟᱜ ᱵᱤᱥᱚᱭ ᱵᱮᱱᱟᱜᱼᱟ ᱡᱮ ᱟᱹᱫᱤᱵᱟᱹᱥᱤ ᱥᱚᱢᱟᱡᱽ ᱵᱷᱤᱛᱟᱹᱨ ᱨᱮ ᱡᱚᱱᱚᱛᱚᱱᱛᱨᱚ ᱵᱟᱭ ᱛᱟᱦᱮᱸ ᱠᱟᱱᱟ, ᱟᱹᱫᱤᱵᱟᱹᱥᱤ ᱥᱚᱢᱟᱡᱽ ᱵᱷᱤᱛᱟᱹᱨ ᱨᱮ ᱥᱚᱝᱵᱤᱫᱷᱟᱱ ᱟᱹᱭᱤᱱ ᱠᱟᱹᱱᱩᱱ ᱢᱟᱱᱟᱣ ᱵᱟᱛᱟᱣ ᱵᱟᱭ ᱦᱩᱭᱩᱜ ᱠᱟᱱ ᱛᱟᱦᱮᱸᱫ᱾ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱥᱟᱸᱜᱮ ᱟᱹᱭᱩᱨᱤᱭᱟᱹ ᱟᱨ ᱠᱟᱹᱢᱤᱭᱟᱹ ᱠᱚ ᱢᱟᱫᱽᱫᱷᱚᱢ ᱛᱮ ᱱᱚᱣᱟ ᱠᱟᱹᱢᱤ ᱱᱤᱛ ᱜᱚᱴᱟ ᱯᱟᱥᱱᱟᱣ ᱮᱱᱟ᱾ ᱰᱟᱹᱱ ᱠᱚ ᱪᱟᱵᱟᱭᱮᱱᱟ, ᱨᱩᱢᱩᱜ ᱵᱩᱞᱩᱜ ᱠᱚᱠᱚ ᱪᱟᱵᱟᱭᱮᱱᱟ, ᱟᱨ ᱵᱷᱳᱴ ᱠᱤᱨᱤᱧ ᱟᱹᱠᱷᱨᱤᱧ ᱠᱚ ᱪᱟᱵᱟᱭᱮᱱᱟ᱾ ᱱᱤᱛ ᱟᱹᱫᱤᱵᱟᱹᱥᱤ ᱢᱟᱲᱟᱝ ᱥᱮᱫ ᱞᱟᱦᱟᱜ ᱞᱟᱹᱜᱤᱫ ᱟᱠᱚ ᱛᱟᱞᱟᱨᱮ ᱟᱹᱰᱤ ᱢᱟᱨᱟᱝ ᱡᱩᱢᱤᱫ ᱫᱟᱲᱮ ᱠᱚ ᱵᱮᱱᱟᱣ ᱨᱟᱠᱟᱵ ᱠᱮᱜᱼᱟ᱾ ᱡᱷᱟᱲᱠᱷᱚᱸᱰ ᱫᱤᱥᱚᱢ ᱜᱟᱲ ᱦᱚᱸᱠᱚ ᱵᱟᱧᱪᱟᱣ ᱠᱮᱜᱼᱟ, ᱥᱟᱱᱛᱟᱞᱤ ᱵᱷᱟᱥᱟ ᱨᱟᱡᱽ ᱵᱷᱟᱥᱟ ᱦᱚᱸᱠᱚ ᱛᱤᱸᱜᱩ ᱠᱮᱜᱼᱟ, ᱥᱟᱨᱱᱟ ᱫᱷᱚᱨᱚᱢ ᱠᱳᱰ ᱦᱚᱸᱠᱚ ᱡᱤᱛᱠᱟᱹᱨ ᱠᱮᱜᱼᱟ᱾ ᱟᱨ ᱟᱠᱚᱨᱮᱱ ᱚᱞᱚᱜ ᱯᱟᱲᱦᱟᱜ ᱦᱚᱲ ᱱᱚᱠᱨᱤ ᱪᱟᱹᱠᱨᱤ ᱥᱟᱞᱟᱜ ᱛᱮ ᱪᱟᱥᱵᱟᱥ ᱟᱨ ᱵᱤᱡᱽᱱᱮᱥ ᱵᱮᱯᱟᱨ ᱴᱷᱮᱠᱮᱫᱟᱨᱤ ᱨᱮᱦᱚᱸ ᱠᱚ ᱞᱟᱦᱟ ᱠᱮᱫ ᱠᱚᱣᱟ᱾ ᱟᱫᱚ ᱱᱚᱣᱟ ᱠᱚ ᱟᱹᱰᱤ ᱜᱟᱱ ᱯᱚᱡᱮᱴᱤᱵᱷ ᱡᱤᱱᱤᱥ ᱟᱵᱚ ᱵᱚ ᱦᱩᱭ ᱫᱟᱲᱮᱭᱟᱜᱼᱟ᱾ ᱟᱨ ᱥᱟᱢᱟᱡᱤᱠ, ᱫᱷᱟᱨᱢᱤᱠ, ᱨᱟᱡᱽᱱᱤᱛᱤᱠ ᱡᱮᱛᱮ ᱞᱮᱠᱟᱱᱟᱜ ᱠᱟᱹᱢᱤ ᱨᱮ ᱟᱵᱚ ᱵᱚ ᱪᱟᱢᱯᱤᱭᱟᱱᱚᱜᱼᱟ᱾ ᱛᱚ ᱴᱷᱤᱠ ᱜᱮᱭᱟ, ᱢᱟ ᱤᱧ ᱥᱮᱫ ᱠᱷᱚᱱ ᱱᱚᱣᱟ ᱠᱚ ᱛᱷᱚᱲᱟ ᱨᱤᱯᱳᱨᱴ ᱠᱚᱦᱚᱸ, ᱵᱤᱪᱟᱹᱨ ᱠᱚᱦᱚᱸ ᱟᱨ ᱟᱯᱮ ᱠᱚᱣᱟᱜ ᱠᱟᱹᱢᱤ ᱨᱮ ᱥᱟᱨᱦᱟᱣ ᱞᱮᱠᱟ ᱛᱮᱦᱚᱸ ᱤᱧ ᱥᱮᱫ ᱠᱷᱚᱱ ᱵᱟᱨ ᱠᱟᱛᱷᱟᱧ ᱞᱟᱹᱭ ᱠᱮᱜᱼᱟ᱾ ᱡᱚᱦᱟᱨ᱾ ᱟᱨ ᱠᱤᱪᱷᱩ ᱜᱟᱱ ᱫᱚᱠᱚ ᱵᱤᱨᱳᱫᱷᱮᱜᱼᱟ, ᱩᱱᱠᱩ ᱫᱚ ᱥᱚᱢᱟᱡᱽ ᱵᱟᱧᱪᱟᱣ ᱞᱟᱹᱜᱤᱫ ᱫᱚ ᱵᱟᱝᱜᱮ, ᱟᱠᱚᱣᱟᱜ ᱫᱚᱠᱟᱱ ᱵᱟᱧᱪᱟᱣ ᱞᱟᱹᱜᱤᱫ᱾ ᱡᱮ ᱡᱮᱛᱮ ᱦᱚᱲ ᱠᱚ ᱵᱟᱰᱟᱭ ᱞᱮᱠᱷᱟᱱ ᱰᱟᱸᱰᱚᱢ ᱵᱟᱨᱚᱱ ᱰᱟᱹᱱ ᱯᱟᱱᱛᱮ ᱠᱚ ᱵᱟᱹᱲᱤᱡ ᱠᱟᱹᱢᱤ ᱠᱟᱱᱟ, ᱨᱩᱢᱩᱜ ᱵᱩᱞᱩᱜ ᱠᱚ ᱵᱟᱹᱲᱤᱡ ᱜᱮᱭᱟ, ᱤᱱᱟᱹᱠᱷᱟᱱ ᱢᱟ ᱟᱠᱚ ᱚᱠᱚᱭ ᱠᱚ ᱛᱟᱞᱟ ᱨᱮᱠᱚ ᱨᱟᱡᱽᱱᱤᱛᱤᱭᱟ, ᱪᱮ ᱚᱠᱚᱭ ᱠᱚ ᱤᱫᱤ ᱠᱟᱛᱮ ᱥᱚᱝᱜᱚᱴᱷᱚᱱ ᱠᱚ ᱪᱟᱞᱟᱣᱟ, ᱚᱱᱟ ᱨᱮᱭᱟᱜ ᱵᱚᱛᱚᱨ ᱱᱩᱠᱩ ᱫᱚ ᱵᱚᱞᱚ ᱟᱠᱟᱫ ᱠᱚᱣᱟ᱾ ᱟᱫᱚ ᱚᱱᱟ ᱛᱮᱠᱚ ᱵᱤᱨᱳᱫᱷᱮᱜᱼᱟ᱾ ᱟᱨ ᱠᱚ ᱵᱤᱨᱳᱫᱷ ᱠᱷᱟᱱ ᱩᱱᱠᱩ ᱠᱷᱤᱞᱟᱯ ᱨᱮᱦᱚᱸ ᱚᱞ ᱠᱟᱛᱮ ᱱᱮᱢᱰ FIR ᱛᱷᱟᱱᱟ ᱠᱚᱨᱮ ᱮᱢ ᱯᱮ᱾ ᱤᱱᱟᱹᱠᱷᱟᱱ ᱵᱚᱛᱚᱨᱚᱜ ᱠᱚ ᱮᱦᱚᱵᱟ, ᱛᱷᱟᱱᱟ ᱣᱟᱞᱟ ᱠᱚ ᱠᱩᱞᱤ ᱠᱚᱣᱟ᱾ ᱠᱟᱨᱚᱱ ᱱᱤᱛ ᱜᱚᱴᱟ ᱛᱷᱟᱱᱟ ᱯᱩᱞᱤᱥ ᱯᱨᱚᱥᱟᱥᱚᱱ ᱠᱚ ᱵᱟᱰᱟᱭ ᱤᱫᱤᱭᱮᱜᱼᱟ, ᱱᱚᱣᱟ ᱠᱤᱛᱟᱹᱵ ᱵᱚ ᱦᱟᱹᱴᱤᱧᱮᱫ ᱛᱮ ᱟᱨ ᱥᱮᱸᱜᱮᱞ ᱚᱵᱷᱤᱭᱟᱱ ᱨᱮᱱᱟᱜ ᱠᱟᱹᱢᱤ ᱦᱚᱨᱟ, ᱡᱮ ᱦᱟᱺᱰᱤ ᱯᱟᱹᱨᱣᱟᱹ ᱱᱤᱥᱟᱹ ᱡᱟᱭᱜᱟ ᱨᱮ ᱵᱮᱨᱮᱞ ᱫᱟᱜ ᱛᱮ ᱵᱚ ᱠᱟᱹᱢᱤ ᱠᱟᱱᱟ, ᱟᱨ ᱰᱟᱹᱱ ᱠᱚ, ᱨᱩᱢᱩᱜ ᱠᱚ, ᱵᱩᱞᱩᱜ ᱠᱚ, ᱰᱟᱸᱰᱚᱢ ᱠᱚ, ᱵᱟᱨᱚᱱ ᱠᱚ, ᱱᱚᱣᱟ ᱠᱚ ᱟᱵᱚ ᱵᱚ ᱵᱚᱱᱫᱚᱭᱮᱜᱼᱟ᱾ ᱟᱫᱚ ᱱᱚᱣᱟ ᱫᱚ ᱥᱚᱝᱵᱤᱫᱷᱟᱱ ᱟᱨ ᱠᱟᱹᱱᱩᱱ ᱨᱮᱭᱟᱜ ᱠᱟᱹᱢᱤ ᱠᱟᱱᱟ᱾ ᱤᱱᱟᱹᱠᱷᱟᱱ ᱡᱟᱦᱟᱸᱭ ᱥᱚᱝᱵᱤᱫᱷᱟᱱ ᱠᱟᱹᱱᱩᱱ ᱵᱟᱠᱚ ᱯᱟᱞᱚᱱᱟ, ᱩᱱᱠᱩ ᱜᱮᱥᱮ ᱠᱚ ᱵᱤᱨᱳᱫᱷᱟ᱾ ᱤᱱᱟᱹᱠᱷᱟᱱ ᱯᱩᱞᱤᱥ ᱯᱨᱚᱥᱟᱥᱚᱱ ᱠᱚ ᱴᱷᱤᱠᱟᱹᱭᱟ, ᱵᱤᱨᱳᱫᱷ ᱠᱟᱱᱟ ᱠᱚ ᱢᱟᱱᱮ ᱥᱚᱝᱵᱤᱫᱷᱟᱱ ᱟᱹᱭᱤᱱ ᱩᱱᱠᱩ ᱫᱚ ᱵᱟᱠᱚ ᱵᱟᱛᱟᱣᱟ᱾ ᱤᱱᱟᱹᱠᱷᱟᱱ ᱩᱱᱠᱩ ᱪᱮᱛᱟᱱ ᱨᱮ ᱢᱟᱢᱞᱟ ᱵᱮᱱᱟᱜᱼᱟ᱾ ᱟᱨ ᱢᱟᱢᱞᱟ ᱵᱮᱱᱟᱣ ᱞᱮᱱᱠᱷᱟᱱ ᱠᱚᱢ ᱥᱮ ᱠᱚᱢ ᱱᱳᱴᱤᱥ ᱥᱮᱱᱚᱜᱼᱟ᱾ ᱟᱨ ᱟᱵᱚᱨᱮᱱ ᱦᱚᱲ ᱫᱚ ᱛᱷᱟᱱᱟ ᱯᱩᱞᱤᱥ ᱢᱮᱱ ᱞᱮᱠᱷᱟᱱ ᱫᱟᱹᱲ ᱛᱮ ᱟᱸᱫᱟᱜ᱾ ᱟᱫᱚ ᱚᱱᱟ ᱢᱮᱱᱛᱮ ᱫᱚ ᱧᱩᱛᱩᱢ ᱟᱛᱮ ᱡᱮᱛᱮ ᱛᱷᱟᱱᱟ ᱨᱮ ᱚᱞ ᱠᱟᱛᱮ ᱛᱮ ᱮᱢᱟ ᱠᱚᱯᱮ᱾ ᱟᱪᱪᱷᱟ, ᱤᱧ ᱛᱷᱚᱲᱟ ᱵᱟᱝᱜᱟᱞ ᱨᱮᱱ ᱟᱵᱚ ᱱᱮᱛᱟ ᱠᱚ ᱴᱷᱮᱱ ᱵᱟᱰᱟᱭ ᱥᱟᱱᱟᱧᱟ, ᱩᱱᱤ ᱟᱹᱫᱤᱵᱟᱹᱥᱤ ᱵᱤᱜᱽᱭᱟᱱ ᱢᱚᱧᱪᱚ ᱨᱤᱱᱤᱡ ᱨᱚᱵᱤᱱ ᱦᱮᱢᱵᱨᱚᱢᱟᱜ ᱢᱤᱫ ᱫᱤᱱ ᱟᱵᱚ ᱥᱳᱥᱟᱞ ᱢᱤᱰᱤᱭᱟ ᱨᱮ ᱟᱡᱟᱜ ᱢᱤᱫᱴᱟᱝ ᱤᱱᱴᱟᱨᱵᱷᱤᱭᱩ ᱵᱚ ᱟᱸᱡᱚᱢᱮᱫ ᱛᱟᱦᱮᱸᱫ᱾ ᱟᱫᱚ ᱟᱹᱫᱤᱵᱟᱹᱥᱤ ᱵᱤᱜᱽᱭᱟᱱ ᱢᱚᱧᱪᱚ ᱨᱤᱱ ᱦᱚᱲ ᱠᱚ ᱥᱟᱞᱟᱜ ᱟᱵᱚ ᱦᱩᱜᱽᱞᱤ ᱡᱮᱞᱟ ᱯᱟᱺᱰᱩᱣᱟᱹ ᱠᱷᱚᱱ ᱜᱮ ᱯᱟᱞᱮ ᱥᱤᱵ ᱪᱚᱨᱚᱱ ᱴᱩᱰᱩᱭ ᱢᱮᱱᱮᱫ ᱛᱟᱦᱮᱸᱫ, ᱤᱧ ᱩᱱᱠᱩᱧ ᱵᱟᱰᱟᱭ ᱠᱚᱣᱟ, ᱤᱧᱤᱧ ᱥᱚᱢᱯᱚᱨᱠᱚᱧ ᱧᱟᱯᱟᱢᱟ᱾ ᱟᱫᱚ ᱚᱱᱟ ᱤᱫᱤ ᱠᱟᱛᱮ ᱡᱩᱫᱤ ᱡᱟᱦᱟᱱᱟᱜ ᱡᱟᱱᱠᱟᱨᱤ ᱠᱷᱚᱵᱚᱨ ᱠᱚ ᱢᱮᱱᱟᱜ ᱠᱷᱟᱱ ᱛᱟᱵᱚ, ᱡᱟᱦᱟᱸᱭ ᱯᱮ ᱞᱟᱹᱭ ᱞᱮᱠᱷᱟᱱ ᱵᱮᱥᱚᱜᱚᱜᱼᱟ᱾ ᱟᱵᱚ ᱵᱚ ᱵᱤᱪᱟᱹᱨ ᱞᱟᱜᱼᱟ, ᱩᱱᱠᱩ ᱥᱟᱞᱟᱜ ᱧᱟᱯᱟᱢ ᱠᱟᱛᱮ ᱩᱱᱠᱩ ᱵᱚ ᱥᱟᱨᱦᱟᱣ ᱠᱚᱣᱟ᱾ ᱠᱟᱨᱚᱱ ᱮᱴᱟᱜ ᱪᱤᱞᱤ ᱜᱟᱶᱛᱟ, ᱪᱤᱞᱤ ᱟᱹᱭᱩᱨᱤᱭᱟᱹ ᱦᱚᱸ ᱯᱩᱥᱴᱟᱹᱣ ᱫᱷᱟᱨᱟ ᱠᱟᱛᱷᱟ ᱠᱚ ᱥᱚᱢᱟᱡᱽ ᱥᱩᱫᱷᱟᱹᱨ ᱨᱮᱭᱟᱜ ᱫᱚ ᱵᱟᱠᱚ ᱨᱚᱲᱮᱫᱼᱟ᱾ ᱟᱫᱚ ᱩᱱᱠᱩ ᱥᱮᱫ ᱠᱷᱚᱱ ᱵᱚ ᱟᱸᱡᱚᱢ ᱞᱟᱜᱼᱟ, ᱩᱱᱤ ᱥᱮᱫ ᱠᱷᱚᱱ᱾ ᱟᱫᱚ ᱩᱱᱤ ᱥᱟᱞᱟᱜ ᱧᱟᱯᱟᱢ ᱞᱮᱱᱠᱷᱟᱱ ᱟᱨᱦᱚᱸ ᱠᱟᱛᱷᱟ ᱠᱚ ᱵᱟᱰᱟᱭ ᱫᱟᱲᱮᱭᱟᱜᱼᱟ᱾ ᱥᱩᱱᱟᱨᱟᱢ ᱢᱟᱨᱟᱱᱰᱤ, ᱡᱟᱦᱟᱸᱭ ᱠᱮᱣᱚᱱᱡᱷᱚᱨ ᱡᱳᱱᱟᱞ ᱥᱮᱠᱮᱱᱰ ᱦᱮᱰ ᱠᱟᱱᱟᱭ, ᱟᱨ ᱠᱮᱣᱚᱱᱡᱷᱚᱨ ᱡᱳᱱ ᱨᱤᱱᱤᱡ ᱥᱮᱸᱜᱮᱞ ᱯᱟᱨᱜᱟᱱᱟ ᱦᱚᱸ ᱠᱟᱱᱟᱭ, ᱩᱱᱤᱭᱟᱜ ᱠᱟᱛᱷᱟ ᱵᱚ ᱟᱸᱡᱚᱢ ᱠᱮᱜᱼᱟ, ᱟᱹᱰᱤ ᱵᱮᱥ, ᱟᱹᱰᱤ ᱯᱚᱡᱤᱴᱤᱵᱷ᱾ ᱟᱨ ᱥᱟᱹᱨᱤᱜᱮ ᱡᱮᱛᱮ ᱦᱚᱲ ᱵᱚ ᱥᱟᱨᱦᱟᱣᱮᱫ ᱠᱚᱜᱮᱭᱟ, ᱥᱟᱨᱦᱟᱣ ᱛᱮᱜᱮ ᱦᱩᱭᱩᱜᱼᱟ, ᱠᱟᱨᱚᱱ ᱟᱵᱚᱣᱟᱜ ᱥᱚᱢᱟᱡᱽ ᱨᱮᱫᱚ ᱥᱟᱭᱤᱰ ᱨᱮᱜᱮ ᱢᱮᱱᱟᱜ ᱠᱚᱣᱟ᱾ ᱟᱨ ᱥᱟᱸᱜᱮ ᱦᱚᱲ ᱫᱚ ᱟᱵᱚ ᱫᱚ ᱥᱮᱫᱟᱭ ᱠᱷᱚᱱ ᱱᱚᱝᱠᱟ ᱜᱮ, ᱟᱵᱚ ᱫᱚ ᱵᱷᱳᱴ ᱫᱚ ᱦᱟᱺᱰᱤ ᱯᱟᱹᱨᱣᱟᱹ ᱛᱮᱵᱚ ᱟᱹᱠᱷᱨᱤᱧ ᱜᱮᱭᱟ᱾ ᱟᱵᱚ ᱫᱚ ᱦᱚᱲ ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱨᱮᱜᱮ ᱵᱚ ᱛᱟᱦᱮᱱᱟ᱾ ᱚᱱᱠᱟᱱᱟᱜ ᱜᱮ ᱥᱚᱢᱟᱡᱽ ᱟᱵᱚᱣᱟᱜ ᱛᱟᱦᱮᱸ ᱟᱹᱜᱩ ᱟᱠᱟᱱᱟ, ᱧᱩᱛ ᱜᱮᱭᱟ᱾ ᱟᱫᱚ ᱚᱱᱟ ᱧᱩᱛ ᱥᱚᱢᱟᱡᱽ ᱨᱮᱦᱚᱸ ᱟᱵᱚ ᱢᱳᱢᱵᱟᱛᱤ ᱞᱮᱠᱟ ᱢᱟᱨᱥᱟᱞ ᱟᱹᱜᱩ ᱵᱚ ᱮᱦᱚᱵ ᱟᱠᱟᱫᱼᱟ᱾ ᱞᱮᱠᱤᱱ ᱯᱟᱸᱪ ᱨᱟᱡᱽ ᱨᱮ ᱱᱤᱛ ᱜᱚᱴᱟ ᱠᱚ ᱵᱟᱰᱟᱭ ᱠᱮᱜᱼᱟ ᱥᱮᱸᱜᱮᱞ ᱚᱵᱷᱤᱭᱟᱱ᱾ ᱟᱨ ᱥᱮᱸᱜᱮᱞ ᱚᱵᱷᱤᱭᱟᱱ ᱢᱟᱱᱮ ᱦᱟᱺᱰᱤ ᱯᱟᱹᱨᱣᱟᱹ ᱪᱚᱰᱚᱨ ᱵᱚᱫᱚᱞ ᱛᱮ ᱵᱮᱨᱮᱞ ᱫᱟᱜ ᱪᱚᱰᱚᱨ, ᱟᱨ ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱠᱚ ᱦᱤᱥᱟᱹ ᱥᱩᱭᱟᱹ ᱠᱚ ᱵᱚᱱᱫᱚ᱾ ᱟᱨ ᱟᱵᱚ ᱫᱚ ᱦᱚᱲ ᱡᱩᱢᱤᱫ ᱯᱞᱟᱥ ᱵᱷᱳᱴ ᱡᱩᱢᱤᱫ ᱨᱮᱭᱟᱜ ᱵᱚ ᱠᱟᱛᱷᱟᱭᱟ, ᱢᱟᱱᱮ ᱥᱟᱢᱟᱡᱤᱠ ᱮᱠᱚᱛᱟ ᱦᱚᱸ, ᱨᱟᱡᱽᱱᱤᱛᱤᱠ ᱮᱠᱚᱛᱟ ᱦᱚᱸ᱾ ᱟᱨ ᱵᱟᱹᱠᱤ ᱟᱹᱰᱤᱜᱟᱱ ᱜᱟᱶᱛᱟ ᱪᱮ ᱥᱚᱝᱜᱚᱴᱷᱚᱱ ᱫᱚ ᱟᱵᱚ ᱫᱚ ᱵᱟᱵᱚ ᱨᱟᱡᱽᱱᱤᱛᱤᱭᱟ ᱠᱚ ᱢᱮᱱᱟ, ᱵᱷᱳᱴ ᱫᱚᱠᱚ ᱮᱢᱮᱫ ᱜᱮᱭᱟ᱾ ᱟᱫᱚ ᱚᱱᱠᱟ ᱮᱲᱮ ᱮᱯᱮᱲᱮ ᱠᱟᱹᱢᱤ ᱨᱮᱜᱮ ᱢᱮᱱᱟᱜ ᱠᱚᱣᱟ᱾ ᱟᱨ ᱵᱟᱝᱠᱷᱟᱱ ᱱᱚᱜᱼᱚᱭ ᱵᱟᱨ ᱵᱟᱨ ᱟᱥᱮᱠᱟ ᱠᱚ, ᱢᱟᱦᱟᱞ ᱠᱚ, ᱡᱟᱦᱟᱸ ᱜᱮ ᱥᱚᱝᱜᱚᱴᱷᱚᱱ ᱵᱚ ᱢᱮᱱᱮᱜᱼᱟ, ᱱᱩᱠᱩᱣᱟᱜ ᱫᱚ ᱯᱟᱸᱪ ᱨᱟᱡᱽ ᱨᱮ ᱯᱟᱸᱪ ᱞᱮᱠᱟᱱ ᱱᱮᱛᱟ, ᱯᱟᱸᱪ ᱞᱮᱠᱟ ᱠᱟᱛᱷᱟ, ᱯᱟᱸᱪ ᱞᱮᱠᱟᱱ ᱱᱤᱛᱤ, ᱚᱠᱟ ᱦᱚᱸ ᱴᱷᱤᱠ ᱵᱟᱹᱱᱩᱜᱼᱟ᱾ ᱚᱠᱟᱨᱮ ᱥᱟᱹᱨᱤ ᱫᱷᱚᱨᱚᱢ, ᱚᱠᱟᱨᱮ ᱥᱟᱨᱱᱟ ᱫᱷᱚᱨᱚᱢ, ᱚᱠᱟᱨᱮ ᱟᱹᱫᱤᱵᱟᱹᱥᱤ ᱫᱷᱚᱨᱚᱢ, ᱚᱠᱟᱨᱮ ᱵᱤᱫᱤᱱ ᱫᱷᱚᱨᱚᱢ᱾ ᱟᱵᱚᱨᱮᱱ ᱚᱱᱚᱞᱤᱭᱟᱹ ᱠᱚᱦᱚᱸ ᱚᱱᱠᱟᱜᱮ, ᱢᱟᱦᱟᱞ ᱣᱟᱞᱟ ᱦᱚᱸ ᱚᱱᱠᱟᱜᱮ, ᱟᱨᱦᱚᱸ ᱟᱹᱰᱤᱜᱟᱱ ᱦᱩᱰᱤᱧ ᱢᱟᱨᱟᱝ ᱥᱚᱝᱜᱚᱴᱷᱚᱱ ᱠᱚ ᱪᱟᱞᱟᱣᱮᱫᱼᱟ, ᱩᱱᱠᱩ ᱦᱚᱸ ᱚᱱᱠᱟᱜᱮ᱾ ᱟᱫᱚ ᱚᱱᱠᱟ ᱛᱩᱞᱩᱡ ᱦᱚᱸ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱯᱟᱸᱪ ᱨᱟᱡᱽ ᱟᱨ ᱨᱟᱡᱽ ᱵᱟᱦᱨᱮ ᱨᱮᱦᱚᱸ ᱟᱹᱰᱤ ᱯᱩᱥᱴᱟᱹᱣ ᱱᱮᱛᱟ, ᱱᱤᱛᱤ, ᱨᱚᱬᱱᱤᱛᱤ, ᱠᱟᱨᱡᱚᱠᱨᱚᱢ, ᱴᱟᱨᱜᱮᱴ, ᱡᱮᱛᱮᱭᱟᱜ ᱟᱵᱚ ᱫᱚ ᱟᱹᱰᱤ ᱯᱩᱥᱴᱟᱹᱣ ᱵᱚ ᱵᱮᱱᱟᱣ ᱟᱠᱟᱫᱼᱟ᱾ ᱟᱨ ᱚᱱᱟ ᱥᱟᱞᱟᱜ ᱛᱮ ᱯᱟᱸᱪ ᱢᱮᱜᱟ ᱯᱨᱚᱡᱮᱠᱴ ᱦᱚᱸ ᱯᱩᱥᱴᱟᱹᱣ ᱜᱮᱭᱟ᱾ 250 ᱵᱞᱚᱠ ᱨᱮ ᱥᱮᱸᱜᱮᱞ BDO ᱵᱮᱱᱟᱣ ᱨᱟᱠᱟᱵ ᱨᱮᱭᱟᱜ ᱴᱟᱨᱜᱮᱴ ᱦᱚᱸ, ᱟᱨ ᱥᱟᱯᱛᱟᱦᱤᱠ ᱟᱹᱛᱩ ᱡᱩᱢᱤᱫ ᱫᱩᱲᱩᱵ, ᱡᱩᱢᱤᱫ ᱛᱷᱟᱱ ᱨᱮ ᱛᱚ ᱡᱩᱢᱤᱫ ᱵᱟᱠᱷᱮᱬ ᱠᱚ, ᱟᱨ ᱱᱚᱜᱼᱚᱭ ᱥᱟᱨᱱᱟ ᱫᱷᱚᱨᱚᱢ ᱠᱳᱰ ᱞᱟᱹᱜᱤᱫ ᱫᱤᱞᱞᱤ ᱪᱚᱞᱚ 30 ᱡᱩᱱ, ᱟᱨ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱞᱟᱹᱜᱤᱫ ᱡᱮ ᱡᱚᱱᱚᱛᱚᱱᱛᱨᱚ ᱚᱸᱰᱮ ᱦᱤᱡᱩᱜ ᱢᱟ, ᱥᱚᱝᱵᱤᱫᱷᱟᱱ ᱟᱭᱤᱱ ᱞᱟᱹᱜᱩᱜ ᱢᱟ, 15 ᱡᱩᱱ ᱟᱵᱚ ᱯᱟᱸᱪ ᱨᱟᱡᱽ ᱨᱮ DM ᱪᱮ DC, collector office ᱥᱟᱢᱟᱝ ᱨᱮ ᱫᱷᱟᱨᱱᱟ ᱯᱨᱚᱫᱚᱨᱥᱚᱱ ᱠᱟᱛᱮ ᱱᱚᱣᱟ ᱦᱩᱰᱤᱧ ᱜᱮᱭᱟᱯᱚᱱ ᱵᱚ ᱪᱟᱞᱟ᱾ ᱚᱱᱟᱨᱮ ᱤᱱᱟᱹ ᱵᱟᱨᱭᱟ ᱠᱟᱛᱷᱟ ᱜᱮ ᱢᱩᱞ ᱨᱩᱯ ᱨᱮ ᱛᱟᱦᱮᱱ ᱢᱟ, ᱡᱮ ᱟᱞᱮᱭᱟᱜ ᱟᱹᱫᱤᱵᱟᱹᱥᱤ ᱟᱹᱛᱩ ᱥᱚᱢᱟᱡᱽ ᱨᱮ ᱵᱮᱵᱚᱥᱛᱷᱟ ᱨᱮ ᱡᱚᱱᱚᱛᱚᱱᱛᱨᱚ ᱵᱟᱹᱱᱩᱜᱼᱟ, ᱨᱟᱡᱽᱛᱚᱱᱛᱨᱚ ᱜᱮ ᱪᱟᱞᱟᱜ ᱠᱟᱱᱟ᱾ ᱛᱚ ᱡᱚᱱᱚᱛᱚᱱᱛᱨᱚ ᱟᱹᱜᱩ ᱨᱮ ᱟᱯᱮ ᱯᱩᱞᱤᱥ ᱯᱨᱚᱥᱟᱥᱚᱱ ᱜᱚᱲᱚ ᱮᱢᱟ ᱞᱮᱯᱮ᱾ ᱚᱱᱠᱟᱜᱮ ᱟᱞᱮᱭᱟᱜ ᱟᱹᱛᱩ ᱥᱚᱢᱟᱡᱽ ᱨᱮ ᱥᱚᱝᱵᱤᱫᱷᱟᱱ ᱟᱭᱤᱱ ᱵᱟᱭ ᱞᱟᱹᱜᱩᱜ ᱠᱟᱱᱟ᱾ ᱚᱱᱟ ᱨᱮᱭᱟᱜ ᱢᱟᱱᱮ ᱫᱚ ᱡᱟᱦᱟᱸᱭ ᱜᱮᱠᱚ ᱰᱟᱸᱰᱚᱢᱮᱫ ᱠᱚᱣᱟ, ᱵᱟᱨᱚᱱᱮᱫ ᱠᱚᱣᱟ, ᱰᱟᱹᱱ ᱧᱩᱛᱩᱢ ᱛᱮᱠᱚ ᱜᱚᱡᱮᱫ ᱠᱚᱣᱟ, ᱯᱨᱚᱛᱟᱲᱤᱛᱮᱫ ᱠᱚᱣᱟ ᱠᱚ᱾ ᱱᱚᱣᱟ ᱫᱚ ᱥᱚᱝᱵᱤᱫᱷᱟᱱ ᱟᱭᱤᱱ ᱠᱷᱤᱞᱟᱯ ᱨᱮᱭᱟᱜ ᱢᱟᱢᱞᱟ ᱠᱟᱱᱟ᱾ ᱪᱤᱞᱤ ᱦᱚᱸ ᱱᱚᱝᱠᱟᱱᱟᱜ ᱚᱫᱷᱤᱠᱟᱨ ᱵᱟᱠᱚ ᱧᱟᱢ ᱟᱠᱟᱫᱼᱟ᱾ ᱚᱱᱟ ᱢᱟᱱᱮ ᱜᱮ ᱚᱸᱰᱮ ᱥᱚᱝᱵᱤᱫᱷᱟᱱ ᱟᱭᱤᱱ ᱵᱟᱭ ᱞᱟᱹᱜᱩᱜ ᱠᱟᱱᱟ᱾ ᱥᱚᱝᱵᱤᱫᱷᱟᱱ ᱟᱭᱤᱱ ᱞᱟᱹᱜᱩ ᱨᱮᱭᱟᱜ ᱢᱟᱱᱮ ᱫᱚ ᱵᱷᱟᱨᱚᱛ ᱨᱤᱱ ᱡᱮᱛᱮ ᱱᱟᱜᱚᱨᱤᱠ ᱥᱚᱝᱵᱤᱫᱷᱟᱱ ᱨᱮ ᱡᱤᱣᱤᱫ ᱛᱟᱦᱮᱱ ᱨᱮᱭᱟᱜ ᱢᱳᱣᱞᱤᱠ ᱚᱫᱷᱤᱠᱟᱨ ᱠᱚ ᱧᱟᱢ ᱟᱠᱟᱫᱼᱟ, ᱢᱩᱞ ᱚᱫᱷᱤᱠᱟᱨ, ᱯᱷᱟᱱᱰᱟᱢᱮᱱᱴᱟᱞ ᱨᱟᱭᱤᱴ᱾ ᱞᱮᱠᱤᱱ ᱟᱵᱚᱨᱤᱱ ᱟᱹᱫᱤᱵᱟᱹᱥᱤ ᱥᱟᱱᱛᱟᱞ ᱢᱟᱹᱡᱷᱤ ᱯᱟᱨᱜᱟᱱᱟ ᱵᱮᱵᱚᱥᱛᱷᱟ ᱨᱤᱱ ᱟᱹᱭᱩᱨᱤᱭᱟᱹ ᱫᱚ ᱚᱱᱟ ᱵᱟᱠᱚ ᱵᱟᱰᱟᱭᱟ᱾ ᱩᱱᱠᱩᱣᱟᱜ ᱦᱤᱥᱟᱹᱵ ᱛᱮᱫᱚ ᱰᱟᱸᱰᱚᱢ ᱵᱟᱨᱚᱱ ᱰᱟᱹᱱ ᱯᱟᱱᱛᱮ ᱫᱚ ᱥᱚᱝᱵᱤᱫᱷᱟᱱ ᱠᱟᱹᱱᱩᱱ ᱠᱷᱚᱡ ᱦᱚᱸ ᱢᱟᱨᱟᱝ ᱜᱮᱭᱟ᱾ ᱰᱤᱥᱤ, ᱰᱤᱮᱢ, ᱮᱥᱯᱤ ᱠᱷᱚᱡ ᱦᱚᱸ ᱟᱞᱮ ᱞᱮ ᱢᱟᱨᱟᱝ ᱜᱮᱭᱟ᱾ ᱟᱫᱚ ᱩᱱᱠᱩ ᱵᱟᱰᱟᱭ ᱦᱚᱪᱚ ᱞᱮᱠᱚ ᱠᱷᱟᱱ ᱱᱚᱣᱟ ᱪᱮᱛᱟᱱ ᱨᱮᱠᱚ ᱠᱟᱨᱣᱟᱭ ᱜᱮᱭᱟ ᱟᱨ ᱱᱚᱜᱼᱚᱭ ᱠᱚ ᱠᱟᱨᱣᱟᱭᱮᱫ ᱜᱮᱭᱟ᱾ ᱟᱫᱚ ᱟᱵᱚ 15 ᱱᱚᱵᱷᱮᱢᱵᱚᱨ ᱫᱚ ᱩᱰᱤᱥᱟ ᱨᱮ ᱡᱩᱫᱤ ᱪᱷᱩᱴᱤ ᱢᱮᱱᱟᱜ ᱠᱷᱟᱱ, 16 ᱱᱚᱵᱷᱮᱢᱵᱚᱨ ᱦᱩᱭ ᱯᱮ, ᱠᱚᱢ ᱥᱮ ᱠᱚᱢ ᱱᱚᱣᱟ ᱡᱮᱛᱮ ᱡᱤᱞᱟᱹ ᱦᱮᱰᱠᱩᱣᱟᱴᱟᱨ ᱨᱮᱵᱚ ᱞᱟᱹᱭ ᱞᱮᱠᱷᱟᱱ ᱡᱮ ᱟᱞᱮᱭᱟᱜ ᱥᱚᱢᱟᱡᱽ ᱨᱮ ᱥᱚᱝᱵᱤᱫᱷᱟᱱ ᱞᱟᱹᱜᱩᱜ ᱢᱟ, ᱠᱟᱹᱱᱩᱱ ᱞᱟᱹᱜᱩᱜ ᱢᱟ ᱟᱨ ᱡᱚᱱᱚᱛᱟᱱᱛᱨᱤᱠ ᱵᱮᱵᱚᱥᱛᱷᱟ ᱛᱮ ᱢᱟᱹᱡᱷᱤ ᱯᱟᱨᱜᱟᱱᱟ ᱵᱮᱵᱚᱥᱛᱷᱟ ᱥᱚᱧᱪᱟᱞ, ᱱᱚᱣᱟ ᱠᱟᱹᱢᱤ ᱨᱮ ᱟᱯᱮ ᱡᱤᱞᱟᱹ ᱯᱩᱞᱤᱥ ᱯᱨᱚᱥᱟᱥᱚᱱ ᱜᱚᱲᱚ ᱮᱢᱟ ᱞᱮᱯᱮ᱾ ᱟᱨ ᱱᱚᱜᱼᱚᱭ ᱟᱞᱮ ᱥᱮᱫ ᱠᱷᱚᱱ ᱠᱤᱛᱟᱹᱵ, ᱡᱟᱦᱟᱸ ᱨᱮ ᱵᱷᱟᱨᱚᱛ ᱨᱤᱱᱤᱡ ᱨᱟᱥᱴᱨᱚᱯᱚᱛᱤ ᱞᱮ ᱚᱞ ᱟᱠᱟᱫᱮᱭᱟ, ᱟᱨ ᱨᱟᱥᱴᱨᱚᱯᱚᱛᱤ ᱚᱯᱷᱤᱥ ᱠᱷᱚᱱ ᱱᱚᱜᱼᱚᱭ ᱪᱤᱴᱷᱤ ᱦᱚᱸ ᱦᱮᱡ ᱢᱮᱱᱟᱜᱼᱟ, ᱱᱚᱣᱟ ᱨᱮ ᱢᱮᱱᱟᱜᱼᱟ᱾ ᱟᱨ 18ᱴᱤ ᱯᱨᱚᱢᱟᱱ ᱞᱮ ᱮᱢ ᱟᱠᱟᱫᱼᱟ, ᱡᱟᱦᱟᱸ ᱢᱟᱫᱽᱫᱷᱚᱢ ᱛᱮ ᱟᱞᱮᱭᱟᱜ ᱥᱚᱢᱟᱡᱽ ᱨᱮ ᱵᱚᱦᱩᱛ ᱚᱱᱱᱭᱟᱭ, ᱚᱛᱛᱟᱪᱟᱨ, ᱥᱳᱥᱚᱱ ᱪᱟᱞᱟᱜ ᱠᱟᱱᱟ᱾ ᱟᱫᱚ ᱤᱧᱟᱹᱜ ᱩᱭᱦᱟᱹᱨ ᱛᱮ ᱟᱹᱰᱤ ᱴᱷᱤᱠ ᱵᱚ ᱠᱟᱹᱢᱤ ᱠᱟᱱᱟ᱾ ᱟᱨ ᱱᱚᱣᱟ ᱠᱟᱹᱢᱤ ᱫᱚ ᱤᱧᱟᱹᱜ ᱦᱤᱥᱟᱹᱵ ᱛᱮ ᱟᱹᱰᱤ ᱢᱟᱨᱟᱝ ᱠᱟᱹᱢᱤ ᱠᱟᱱᱟ᱾ ᱱᱤᱛ ᱱᱟᱜ ᱠᱟᱹᱡ ᱠᱟᱹᱡ ᱛᱮ ᱫᱤᱠᱩ ᱥᱚᱢᱟᱡᱽ ᱠᱚ ᱵᱟᱰᱟᱭ ᱤᱫᱤᱭᱟ᱾ ᱟᱨ ᱦᱩᱭ ᱫᱟᱲᱮᱭᱟᱜᱼᱟ ᱱᱚᱣᱟ ᱢᱟᱢᱞᱟ ᱪᱮᱛᱟᱱ ᱨᱮ ᱦᱟᱭᱠᱳᱨᱴ, ᱥᱩᱯᱨᱤᱢ ᱠᱳᱨᱴ ᱠᱚᱨᱮ ᱵᱤᱪᱟᱹᱨ ᱦᱩᱭᱩᱜᱼᱟ, ᱱᱮᱥᱱᱟᱞ ᱦᱤᱭᱩᱢᱮᱱ ᱨᱟᱭᱤᱴᱥ ᱪᱮᱛᱟᱱ ᱨᱮ ᱵᱤᱪᱟᱹᱨ ᱦᱩᱭᱩᱜᱼᱟ, ᱱᱮᱥᱱᱟᱞ ᱥᱤᱰᱩᱞ ᱴᱨᱟᱭᱤᱵ ᱠᱚᱢᱤᱥᱚᱱ ᱨᱮ ᱵᱤᱪᱟᱹᱨ ᱦᱩᱭᱩᱜᱼᱟ, ᱟᱨ ᱟᱹᱰᱤᱜᱟᱱ ᱥᱚᱝᱥᱛᱷᱟᱱ ᱡᱟᱦᱟᱸ ᱱᱮᱥᱱᱟᱞ ᱤᱱᱴᱟᱨᱱᱮᱥᱱᱟᱞ ᱨᱮᱦᱚᱸ ᱪᱟᱞᱟᱜ ᱠᱟᱱᱟ, ᱩᱱᱠᱩ ᱛᱟᱞᱟ ᱨᱮᱦᱚᱸ ᱱᱚᱣᱟ ᱵᱤᱪᱟᱹᱨ ᱦᱩᱭᱩᱜ ᱞᱮᱠᱟᱱ ᱢᱟᱢᱞᱟ ᱠᱟᱱᱟ᱾ ᱟᱨ ᱟᱵᱚ ᱜᱮ ᱱᱚᱣᱟ ᱫᱚᱵᱚ ᱫᱟᱲᱮᱭᱟᱜᱼᱟ᱾ ᱟᱨ ᱵᱟᱹᱠᱤ ᱢᱟ ᱡᱮᱛᱮ ᱯᱨᱟᱭ ᱟᱹᱫᱤᱵᱟᱹᱥᱤ ᱥᱟᱱᱛᱟᱞ ᱥᱚᱝᱜᱚᱴᱷᱚᱱ ᱪᱮ ᱜᱟᱶᱛᱟ ᱫᱚ ᱱᱟ ᱡᱚᱱᱚᱛᱚᱱᱛᱨᱚ ᱨᱮᱭᱟᱜ ᱠᱚ ᱠᱟᱛᱷᱟ ᱫᱟᱲᱮᱭᱟᱜ ᱠᱟᱱᱟ ᱠᱚ, ᱵᱤᱪᱟᱹᱨ ᱫᱟᱲᱮᱭᱟᱜ ᱠᱟᱱᱟ, ᱚᱱᱟ ᱥᱚᱝᱵᱤᱫᱷᱟᱱ ᱟᱭᱤᱱ ᱞᱟᱹᱜᱩᱭ ᱨᱮᱭᱟᱜ ᱠᱟᱛᱷᱟ ᱠᱚ ᱵᱤᱪᱟᱹᱨ ᱫᱟᱲᱮᱭᱟᱜ ᱠᱟᱱᱟ᱾ ᱟᱨᱦᱚᱸ ᱥᱚᱝᱵᱤᱫᱷᱟᱱ ᱟᱭᱤᱱ ᱥᱟᱞᱟᱜ ᱛᱮᱜᱮ ᱦᱤᱭᱩᱢᱮᱱ ᱨᱟᱭᱤᱴᱥ, ᱢᱟᱱᱚᱵ ᱚᱫᱷᱤᱠᱟᱨ ᱦᱚᱸ ᱢᱮᱱᱟᱜ ᱜᱮᱭᱟ᱾ ᱟᱫᱚ ᱱᱚᱣᱟ ᱠᱚᱨᱮᱱᱟᱜ ᱢᱟ ᱵᱤᱪᱟᱹᱨ ᱜᱮ ᱵᱟᱹᱱᱩᱜᱼᱟ, ᱵᱩᱡᱷᱟᱹᱣ ᱜᱮ ᱵᱟᱹᱱᱩᱜ ᱞᱮᱠᱟ᱾ ᱟᱨ ᱟᱵᱚ ᱛᱟᱞᱟᱨᱮ ᱩᱱᱟᱹᱜ ᱚᱱᱚᱞᱤᱭᱟᱹ, ᱩᱱᱟᱹᱜ ᱵᱩᱫᱽᱫᱷᱤᱡᱤᱵᱤ, ᱩᱱᱟᱹᱜ ᱪᱟᱹᱠᱨᱤᱡᱤᱵᱤ, ᱩᱱᱟᱹᱜ ᱥᱟᱸᱜᱮ ᱯᱟᱹᱴᱷᱩᱣᱟᱹ ᱪᱮ ᱥᱴᱩᱰᱮᱱᱴ ᱢᱮᱱᱟᱜ ᱠᱚᱣᱟ, ᱞᱮᱠᱤᱱ ᱟᱵᱚᱣᱟᱜ ᱫᱩᱨᱵᱷᱟᱜᱽᱭᱚ ᱪᱮ ᱥᱚᱢᱟᱡᱽ ᱨᱮ ᱱᱚᱣᱟ ᱵᱟᱭ ᱵᱤᱪᱟᱹᱨ ᱟᱠᱟᱱᱟ᱾ ᱛᱚ ᱟᱵᱚ ᱱᱚᱣᱟ ᱵᱤᱪᱟᱹᱨ ᱵᱚ ᱥᱟᱢᱟᱝ ᱠᱮᱜᱼᱟ᱾ ᱟᱨ ᱵᱤᱪᱟᱹᱨ ᱮᱠᱞᱟ ᱫᱚ ᱵᱟᱵᱚ ᱥᱟᱢᱟᱝ ᱮᱜᱼᱟ, ᱟᱵᱚ ᱠᱟᱹᱢᱤ ᱠᱟᱛᱮ ᱦᱚᱸ ᱯᱩᱞᱤᱥ ᱯᱨᱚᱥᱟᱥᱚᱱ ᱱᱚᱣᱟ ᱞᱟᱹᱜᱤᱫ ᱵᱚ ᱵᱟᱫᱽᱫᱷᱚᱭᱮᱫ ᱠᱚᱣᱟ᱾ ᱩᱱᱠᱩ ᱱᱚᱣᱟ ᱠᱚ ᱵᱩᱡᱷᱟᱹᱣᱮᱜᱼᱟ᱾ ᱟᱨ ᱡᱟᱦᱟᱸᱭ ᱠᱚ ᱥᱟᱞᱟᱜ ᱜᱮ ᱜᱟᱞᱢᱟᱨᱟᱣ ᱦᱩᱭᱩᱜ ᱠᱟᱱᱟ, ᱱᱚᱜᱼᱚᱭ ᱱᱟᱨᱟᱭᱚᱱ ᱢᱩᱨᱢᱩ ᱵᱟᱨᱤᱯᱟᱫᱟ ᱡᱳᱱᱟᱞ ᱦᱮᱰ ᱮ ᱞᱟᱹᱭ ᱠᱮᱜᱼᱟ, ᱦᱮᱰ, ᱡᱮ ᱡᱮᱛᱮ ᱜᱮ ᱱᱚᱣᱟ ᱠᱚ ᱯᱟᱲᱦᱟᱣᱮᱜᱼᱟ ᱠᱚ, ᱧᱮᱞᱮᱜᱼᱟ ᱠᱚ, ᱟᱸᱡᱚᱢᱮᱜᱼᱟ ᱠᱚ, ᱵᱩᱡᱷᱟᱹᱣᱮᱜᱼᱟ ᱠᱚ, ᱟᱨ ᱠᱚ ᱢᱮᱱᱟ, "ᱵᱚᱦᱩᱛ ᱵᱷᱟᱞᱚ, ᱵᱮᱥ ᱠᱟᱹᱢᱤ ᱯᱮ ᱠᱟᱹᱢᱤ ᱠᱟᱱᱟ᱾" ᱵᱟᱝᱜᱟᱞ ᱨᱮᱭᱟᱜ ᱠᱟᱛᱷᱟ ᱦᱚᱸ ᱚᱱᱠᱟ ᱜᱮ, ᱦᱚᱞᱟ ᱞᱚᱠᱠᱷᱤ ᱱᱟᱨᱟᱭᱚᱱ ᱠᱤᱥᱠᱩ ᱨᱤᱯᱳᱨᱴ ᱮ ᱮᱢᱮᱫ ᱛᱟᱦᱮᱸᱫ, ᱚᱱᱠᱟ ᱜᱮ ᱜᱚᱱᱮᱥ ᱪᱚᱱᱫᱨᱚ ᱢᱩᱨᱢᱩ ᱨᱤᱯᱳᱨᱴ ᱢᱤᱫ ᱵᱟᱨ ᱫᱷᱟᱣ ᱮ ᱮᱢ ᱟᱠᱟᱫᱼᱟ, ᱡᱮ ᱠᱚᱞᱮᱡᱽ ᱨᱤᱱᱤᱡ ᱯᱨᱤᱱᱥᱤᱯᱟᱞ ᱱᱚᱣᱟᱭ ᱵᱩᱡᱷᱟᱹᱣ ᱠᱮᱜᱼᱟ, ᱟᱹᱰᱤ ᱠᱩᱥᱤᱭᱮᱱᱟᱭ᱾ ᱠᱟᱥᱤᱯᱩᱨ ᱵᱞᱚᱠ, ᱠᱟᱥᱤᱯᱩᱨ ᱠᱚᱞᱮᱡᱽ ᱜᱮ᱾ ᱟᱨ ᱩᱱᱤ ᱢᱮᱱ ᱠᱮᱜᱼᱟ, "ᱤᱧᱟᱹᱜ ᱠᱚᱞᱮᱡᱽ ᱨᱮᱵᱚ ᱥᱮᱢᱤᱱᱟᱨᱟ᱾" ᱛᱚ ᱟᱵᱚ ᱟᱹᱰᱤ ᱵᱮᱥ ᱨᱚᱱᱱᱤᱛᱤ ᱱᱤᱛ ᱵᱚ ᱥᱟᱵ ᱟᱠᱟᱫᱼᱟ, ᱡᱮ ᱫᱤᱠᱩ ᱛᱟᱞᱟᱨᱮ ᱡᱟᱦᱟᱸᱭ ᱠᱚ ᱵᱩᱫᱽᱫᱷᱤᱡᱤᱵᱤ ᱠᱟᱱᱟ ᱠᱚ, ᱡᱟᱦᱟᱸᱭᱟᱜ ᱥᱚᱢᱯᱚᱨᱠ ᱨᱮ ᱯᱩᱞᱤᱥ ᱯᱨᱚᱥᱟᱥᱚᱱ ᱢᱮᱱᱟᱜᱼᱟ, ᱵᱟᱠᱷᱟᱱ ᱠᱚᱞᱮᱡᱽ ᱢᱮᱱᱟᱜᱼᱟ, ᱠᱳᱨᱴ ᱢᱮᱱᱟᱜᱼᱟ, ᱥᱟᱢᱵᱟᱫᱤᱠ ᱢᱮᱱᱟᱜ ᱠᱚᱣᱟ, ᱟᱫᱚ ᱟᱵᱚ ᱩᱱᱠᱩ ᱛᱟᱞᱟ ᱨᱮᱦᱚᱸ ᱱᱚᱣᱟ ᱡᱤᱱᱤᱥ ᱠᱚ ᱱᱤᱛ ᱵᱚ ᱥᱮᱴᱮᱨᱮᱜᱼᱟ᱾ ᱟᱨ ᱠᱟᱨᱡᱚᱠᱨᱚᱢ ᱞᱮᱠᱟᱛᱮ 15 ᱡᱩᱱ ᱱᱟᱜ ᱜᱚᱴᱟ ᱥᱮᱴᱮᱨᱚᱜᱼᱟ᱾ ᱟᱹᱰᱤ ᱵᱮᱥ ᱱᱚᱣᱟ ᱦᱩᱭᱩᱜ ᱠᱟᱱᱟ᱾ ᱟᱪᱪᱷᱟ, ᱤᱧ ᱥᱮᱫ ᱠᱷᱚᱱ ᱢᱤᱫᱴᱟᱝ ᱥᱟᱡᱮᱥᱚᱱ, ᱱᱚᱜᱼᱚᱭ ᱡᱮ ᱥᱳᱢᱵᱟᱨ, ᱢᱚᱝᱜᱚᱞᱵᱟᱨ, ᱚᱱᱠᱟᱛᱮ ᱯᱩᱨᱟᱹ ᱥᱚᱯᱛᱟᱦ ᱟᱵᱚ ᱠᱟᱹᱢᱤ ᱯᱮ ᱦᱟᱹᱴᱤᱧ ᱟᱠᱟᱫᱼᱟ ᱱᱚᱣᱟ ᱡᱩᱢ ᱢᱤᱴᱤᱝ ᱪᱟᱞᱟᱣ ᱞᱟᱹᱜᱤᱫ ᱦᱚᱸ, ᱟᱨ ᱵᱤᱥᱮᱥ ᱠᱟᱛᱷᱟ ᱠᱚ ᱥᱟᱯᱲᱟᱣ ᱠᱟᱛᱮ ᱫᱚᱦᱚ ᱞᱟᱹᱜᱤᱫ ᱦᱚᱸ, ᱡᱮ ᱥᱳᱢᱵᱟᱨ ᱦᱤᱞᱳᱜ ᱫᱚ ᱱᱩᱠᱩ ᱱᱩᱠᱩ ᱱᱩᱠᱩ, ᱢᱚᱝᱜᱚᱞᱵᱟᱨ ᱱᱩᱠᱩ ᱱᱩᱠᱩ ᱠᱚ᱾ ᱟᱫᱚ ᱩᱱᱠᱩ ᱪᱮᱫᱟᱜ ᱱᱚᱣᱟ ᱫᱟᱭᱤᱛᱛᱚ ᱵᱟᱠᱚ ᱯᱩᱨᱟᱹᱣᱮᱫᱼᱟ? ᱟᱵᱚ ᱛᱚ ᱪᱤᱞᱤ ᱦᱚᱸ ᱵᱟᱠᱚ ᱠᱟᱹᱢᱤ ᱠᱟᱱᱟ, ᱟᱵᱚ ᱵᱚ ᱠᱟᱹᱢᱤ ᱠᱟᱱᱟ᱾ ᱚᱱᱠᱟᱜᱮ ᱯᱨᱚᱛᱤᱫᱤᱱ ᱱᱚᱣᱟ ᱡᱩᱢ ᱢᱤᱴᱤᱝ ᱵᱚ ᱪᱟᱞᱟᱣᱮᱫᱼᱟ᱾ ᱛᱚ ᱯᱨᱚᱛᱤᱫᱤᱱ ᱜᱮ ᱱᱚᱣᱟ ᱫᱚ ᱞᱟᱸᱜᱟ ᱞᱟᱸᱜᱟ ᱫᱚ ᱟᱞᱚ ᱦᱩᱭᱩᱜ ᱢᱟ᱾ ᱥᱚᱯᱛᱟᱦᱚ ᱨᱮ ᱢᱤᱫ ᱫᱤᱱ ᱢᱚᱬᱮ ᱛᱩᱨᱩᱭ ᱦᱚᱲ ᱡᱤᱢᱟᱹ ᱯᱮ ᱦᱟᱛᱟᱣᱮᱜᱼᱟ, ᱤᱱᱟᱹᱠᱷᱟᱱ ᱢᱚᱬᱮ ᱛᱩᱨᱩᱭ ᱦᱚᱲ ᱫᱚ ᱥᱚᱯᱛᱟᱦᱚ ᱨᱮ ᱢᱤᱫ ᱫᱤᱱ ᱫᱚ ᱡᱤᱢᱟᱹ ᱦᱟᱛᱟᱣ ᱫᱚᱨᱠᱟᱨ ᱥᱮ, ᱥᱚᱢᱚᱭ ᱨᱮ ᱦᱤᱡᱩᱜ ᱫᱚᱨᱠᱟᱨ, ᱡᱩᱢ ᱢᱤᱴᱤᱝ ᱥᱚᱧᱪᱟᱞᱚᱱ ᱫᱚᱨᱠᱟᱨ, ᱠᱟᱛᱷᱟ ᱠᱚ ᱥᱟᱯᱲᱟᱣ ᱠᱟᱛᱮ ᱵᱤᱪᱟᱹᱨ ᱠᱚ ᱟᱹᱜᱩᱭ ᱫᱚᱨᱠᱟᱨ᱾ ᱟᱫᱚ ᱢᱟ ᱜᱟᱯᱟ ᱠᱷᱚᱡ ᱱᱚᱣᱟ ᱛᱟᱵᱚ ᱴᱷᱤᱠ ᱯᱮ᱾ ᱡᱮᱥᱮ ᱤᱧ ᱱᱚᱜᱼᱚᱭ 2 ᱥᱟᱞ ᱱᱤᱛ ᱯᱩᱨᱟᱹᱜ ᱞᱟᱹᱜᱤᱫ, ᱤᱧ ᱦᱚᱸ ᱟᱥᱪᱚᱨᱡᱚᱧ ᱵᱩᱡᱷᱟᱹᱣᱮᱜᱼᱟ᱾ ᱫᱤᱱ ᱜᱮ ᱥᱤᱸᱜᱟᱹᱲ 8 ᱵᱟᱡᱮ ᱱᱚᱣᱟ ᱡᱩᱢ ᱢᱤᱴᱤᱝ ᱤᱧ ᱮᱦᱚᱵᱮᱜᱼᱟ᱾ ᱚᱠᱟ ᱚᱠᱟ ᱠᱚᱨᱮ ᱫᱟᱬᱟᱱ ᱡᱚᱦᱚᱜ ᱚᱱᱟ ᱱᱮᱴ ᱵᱟᱭ ᱛᱟᱦᱮᱱ ᱛᱮ ᱢᱤᱫ ᱵᱟᱨ ᱫᱷᱟᱣ ᱡᱩᱢ ᱠᱷᱟᱱ 20 ᱢᱤᱱᱤᱴ ᱜᱟᱱ ᱛᱟᱭᱚᱢ ᱟᱠᱟᱱᱟ, ᱢᱤᱫ ᱵᱟᱨ ᱫᱷᱟᱣ ᱜᱮ᱾ ᱚᱱᱟ ᱚᱸᱰᱮ ᱱᱮᱴ ᱜᱮ ᱵᱟᱭ ᱛᱟᱦᱮᱸ ᱠᱟᱱᱟ᱾ ᱟᱨ ᱵᱟᱝᱠᱷᱟᱱ ᱫᱚ 8 ᱥᱟᱰᱮ ᱢᱟᱲᱟᱝ ᱛᱮᱜᱮ ᱡᱩᱢ ᱢᱤᱴᱤᱝ ᱤᱧ ᱮᱦᱚᱵᱮᱜᱼᱟ 2 ᱥᱟᱞ ᱠᱷᱚᱱ᱾ ᱤᱧ ᱦᱚᱸ ᱟᱹᱰᱤ ᱵᱤᱡᱤ ᱦᱚᱲ ᱠᱟᱹᱱᱟᱹᱧ, ᱦᱟᱱᱟ ᱱᱚᱣᱟᱧ ᱯᱟᱲᱦᱟᱣᱟᱹᱧ, ᱚᱞᱟᱹᱧ, ᱫᱟᱬᱟᱭᱟᱹᱧ, ᱢᱤᱴᱤᱝ ᱠᱚᱨᱮᱧ ᱛᱟᱦᱮᱱᱟ, ᱤᱞᱮᱠᱥᱚᱱ ᱯᱨᱚᱪᱟᱨ ᱠᱚᱨᱮ, ᱚᱠᱟ ᱡᱚᱦᱚᱜ ᱥᱟᱱᱛᱟᱞ ᱯᱟᱨᱜᱟᱱᱟ ᱫᱟᱬᱟᱱ, ᱟᱥᱟᱢ ᱫᱟᱬᱟᱱ᱾ ᱞᱮᱠᱤᱱ ᱡᱩᱢ ᱢᱤᱴᱤᱝ ᱫᱚ ᱛᱤᱥ ᱦᱚᱸ ᱵᱟᱝ ᱯᱷᱮᱞ ᱟᱠᱟᱱᱟ᱾ ᱛᱚ ᱩᱭᱦᱟᱹᱨ ᱯᱮ, ᱤᱧ ᱯᱨᱚᱛᱤᱫᱤᱱ ᱱᱚᱣᱟ ᱰᱤᱭᱩᱴᱤ ᱨᱮ ᱢᱤᱱᱟᱹᱧᱟ᱾ ᱚᱱᱟ ᱞᱟᱹᱜᱤᱫ ᱤᱧ ᱰᱤᱭᱩᱴᱤ ᱠᱟᱱᱟ᱾ ᱛᱚ ᱟᱯᱮ ᱥᱚᱯᱛᱟᱦᱚ ᱨᱮ ᱢᱤᱫ ᱫᱤᱱ, ᱚᱱᱟ ᱦᱚᱸ ᱢᱤᱫ ᱦᱚᱲ ᱫᱚ ᱵᱟᱝᱟ, ᱛᱩᱨᱩᱭ ᱦᱚᱲ ᱜᱟᱱ ᱡᱤᱢᱟᱹ ᱵᱚ ᱦᱟᱹᱴᱤᱧ ᱟᱠᱟᱫ ᱯᱮᱭᱟ, ᱮᱱ ᱨᱮᱦᱚᱸ ᱯᱷᱮᱞᱚᱜ ᱠᱟᱱᱟ᱾ ᱢᱟᱱᱮ ᱢᱤᱫ ᱞᱮᱠᱟ ᱫᱚ ᱟᱵᱚ ᱵᱚ ᱯᱷᱮᱞᱮᱜᱼᱟ᱾ ᱟᱫᱚ ᱢᱟ ᱱᱚᱣᱟ ᱫᱚ ᱡᱟᱦᱟᱸᱭ ᱱᱚᱜᱼᱚᱭ ᱢᱚᱱᱤᱴᱚᱨ ᱢᱟ, ᱟᱞᱚ ᱯᱷᱮᱞᱚᱜ ᱢᱟ, ᱜᱟᱯᱟ ᱚᱠᱚᱭ ᱠᱚᱣᱟᱜ ᱠᱟᱱᱟ, ᱥᱮᱛᱟᱜ ᱨᱮᱜᱮ ᱩᱱᱠᱩ ᱨᱤᱢᱟᱭᱤᱱᱰᱟᱨ ᱮᱢᱟ ᱠᱚᱢᱟ᱾ ᱜᱟᱯᱟ ᱠᱷᱚᱡ ᱛᱷᱚᱲᱟ ᱱᱚᱣᱟ ᱵᱚ ᱴᱟᱭᱤᱴ ᱨᱩᱣᱟᱹᱲ ᱧᱚᱜᱟ᱾ ᱴᱷᱤᱠ ᱜᱮᱭᱟ, ᱢᱟ ᱱᱚᱣᱟ ᱜᱮ ᱞᱟᱹᱭ ᱨᱮᱭᱟᱜ ᱛᱟᱦᱮᱸ ᱠᱟᱱᱟ ᱤᱧ ᱥᱮᱫ ᱠᱷᱚᱡ᱾